ᱜᱟᱛᱮ ᱠᱚ ᱡᱚᱦᱟᱨ ᱜᱮ᱾ ᱟᱹᱰᱤ ᱫᱤᱱ ᱵᱟᱫ ᱟᱨᱦᱚᱸ ᱞᱟᱭᱤᱵᱷ ᱤᱧ ᱦᱮᱡ ᱟᱠᱟᱱ ᱛᱟᱵᱚᱱᱟ᱾ ᱟᱫᱚ ᱵᱤᱥᱮᱥ ᱫᱚ ᱛᱤᱦᱤᱧ ᱫᱚ ᱱᱚᱣᱟ ᱤᱭᱟᱹ ᱛᱮᱜᱮ, ᱵᱚᱞᱮ ᱡᱮᱞᱮᱠᱟ ᱡᱷᱟᱲᱠᱷᱚᱸᱰ ᱨᱮ ᱢᱤᱫᱴᱮᱱ ᱟᱹᱰᱤ ᱛᱟᱡᱟ ᱱᱤᱭᱩᱡᱽ ᱧᱟᱢ ᱟᱠᱟᱱᱟ, ᱵᱚᱞᱮ ᱡᱷᱟᱲᱠᱷᱚᱸᱰ ᱯᱷᱤᱞᱢ ᱱᱤᱛᱤ ᱵᱟᱠᱷᱨᱟ ᱡᱟ ᱠᱚᱢᱤᱴᱤ ᱠᱚ ᱵᱮᱱᱟᱣ ᱟᱠᱟᱫᱟ, ᱚᱱᱟ ᱠᱚᱢᱤᱴᱤ ᱨᱮ ᱢᱤᱫᱴᱮᱱ ᱦᱚᱸ ᱟᱵᱚ ᱥᱟᱱᱛᱷᱟᱞ ᱦᱚᱲ ᱦᱚᱯᱚᱱ ᱫᱚ ᱵᱟᱝ ᱠᱚ ᱫᱚᱦᱚ ᱟᱠᱟᱫ ᱠᱚᱣᱟ᱾ ᱛᱚ ᱱᱚᱣᱟ ᱵᱟᱝ ᱵᱩᱡᱩᱜ ᱠᱟᱱᱟ ᱠᱤ ᱡᱟᱦᱟᱱᱟᱜ ᱡᱤᱱᱤᱥ ᱜᱮ ᱡᱷᱟᱲᱠᱷᱚᱸᱰ ᱨᱮ ᱞᱟᱹᱜᱩᱜᱼᱟ ᱥᱮᱠᱚ ᱵᱮᱱᱟᱣᱟ, ᱟᱫᱚ ᱟᱵᱚ ᱦᱚᱲ ᱦᱚᱯᱚᱱ ᱫᱚ ᱡᱟᱭᱜᱟ ᱫᱚᱠᱚ ᱮᱢᱟ ᱵᱚᱱᱟ ᱥᱮ ᱵᱟᱠᱚ ᱮᱢᱟ ᱵᱚᱱᱟ? ᱮᱠᱫᱚᱢ ᱮᱱᱤ ᱴᱟᱭᱤᱢ ᱧᱮᱞ ᱢᱮ, ᱠᱷᱟᱹᱞᱤ ᱵᱟᱦᱨᱮ ᱟᱨ ᱵᱟᱦᱨᱮ ᱨᱮᱱ ᱦᱚᱲ ᱠᱚ ᱮᱢᱟ ᱠᱚ ᱠᱟᱱᱟ᱾ ᱥᱩᱨ ᱫᱤᱱ ᱱᱚᱰᱮ ᱚᱱᱟ ᱮᱠᱡᱟᱢ ᱦᱩᱭᱱᱟ ᱠᱟᱱᱤᱭᱟ ᱚᱵᱷᱤᱭᱚᱱᱛᱟ ᱣᱟᱞᱟ, ᱚᱱᱟ ᱨᱮᱢᱟ ᱯᱩᱨᱟᱹ ᱯᱩᱨᱤ ᱮᱠᱫᱚᱢ 90% ᱦᱚᱲ ᱩᱛᱛᱚᱨ ᱯᱨᱚᱫᱮᱥ, ᱢᱚᱫᱷᱭᱚ ᱯᱨᱚᱫᱮᱥ, ᱵᱤᱦᱟᱨ, ᱱᱚᱣᱟ ᱠᱚ ᱡᱟᱭᱜᱟ ᱨᱮᱱ ᱦᱚᱲ ᱠᱚ ᱵᱚᱞᱚ ᱪᱟᱵᱟᱣ ᱠᱟᱱᱟ᱾ ᱟᱫᱚ ᱟᱵᱚ ᱦᱚᱲ ᱦᱚᱯᱚᱱᱟᱜ ᱞᱟᱦᱟᱱᱛᱤ ᱫᱚ ᱪᱤᱠᱟᱛᱮ ᱦᱩᱭᱩᱜᱼᱟ? ᱤᱧ ᱱᱚᱣᱟ ᱵᱟᱹᱧ ᱵᱩᱡᱷᱟᱹᱣ ᱫᱟᱲᱮᱭᱟᱜ ᱠᱟᱱᱟ ᱠᱤ ᱚᱱᱠᱟᱱᱟᱜ ᱱᱤᱭᱚᱢ ᱱᱤᱛᱤ ᱪᱮᱫᱟᱜ ᱵᱟᱠᱚ ᱵᱮᱱᱟᱣ ᱮᱫᱟ, ᱱᱤᱭᱳᱡᱚᱱ ᱱᱤᱛᱤ ᱪᱮᱫᱟᱜ ᱵᱟᱠᱚ ᱵᱮᱱᱟᱣ ᱮᱫᱟ ᱡᱮ ᱚᱫᱷᱤᱠ ᱥᱮ ᱚᱫᱷᱤᱠ ᱟᱵᱚ ᱡᱷᱟᱲᱠᱷᱚᱸᱰ ᱨᱮᱱ ᱦᱚᱲ ᱚᱱᱟᱨᱮ ᱯᱷᱟᱭᱫᱟ ᱠᱚ ᱩᱴᱷᱟᱹᱣ ᱫᱟᱲᱮᱭᱟᱜᱼᱟ᱾ ᱡᱟᱦᱟᱸᱴᱟᱜ ᱢᱮᱱ ᱠᱟᱛᱮ ᱱᱚᱣᱟ ᱡᱷᱟᱲᱠᱷᱚᱸᱰ ᱟᱞᱟᱜᱽ ᱦᱩᱭ ᱟᱠᱟᱱᱟ ᱵᱤᱦᱟᱨ ᱠᱷᱚᱱ, ᱠᱤ ᱟᱵᱚ ᱫᱚ ᱵᱤᱦᱟᱨ ᱠᱷᱚᱱ ᱵᱚᱱ ᱮᱲᱮ ᱦᱚᱪᱚᱜ ᱠᱟᱱ ᱛᱟᱦᱮᱸᱫ ᱟᱹᱰᱤ ᱜᱟᱱ ᱡᱤᱱᱤᱥ, ᱥᱮᱢ ᱤᱱᱟᱹ ᱦᱟᱞ ᱜᱮ ᱱᱤᱛ ᱦᱚᱸᱵᱚᱱ ᱮᱲᱮ ᱦᱚᱪᱚᱜ ᱠᱟᱱ ᱜᱮᱭᱟ᱾ ᱛᱚ ᱟᱠᱷᱤᱨ ᱯᱷᱟᱭᱫᱟ ᱪᱮᱫ ᱦᱩᱭᱩᱜ ᱠᱟᱱᱟ ᱟᱵᱚᱣᱟᱜ? ᱟᱹᱰᱤ ᱵᱷᱟᱵᱽᱱᱟ ᱨᱮᱭᱟᱜ ᱠᱟᱛᱷᱟᱧ ᱵᱚᱞᱮᱧ ᱵᱩᱡᱷᱟᱹᱣ ᱮᱫᱟ ᱠᱤ ᱚᱠᱟᱴᱟᱜ ᱡᱷᱟᱲᱠᱷᱚᱸᱰ ᱯᱷᱤᱞᱢ ᱱᱤᱛᱤ ᱨᱮᱭᱟᱜ ᱠᱚᱢᱤᱴᱤ ᱠᱚ ᱵᱮᱱᱟᱣ ᱠᱟᱫᱟ, ᱚᱸᱰᱮ ᱢᱟ ᱱᱚᱝᱠᱟᱱ ᱱᱚᱝᱠᱟᱱ ᱦᱚᱲ ᱠᱚ ᱡᱚᱲᱟᱣ ᱠᱟᱜ ᱠᱚᱣᱟ ᱡᱟᱦᱟᱸᱭ ᱫᱚ ᱡᱷᱟᱲᱠᱷᱚᱸᱰ ᱨᱮᱭᱟᱜ ᱵᱟᱝ ᱫᱚ ᱵᱷᱟᱥᱟ ᱜᱮ ᱥᱟᱹᱦᱤ ᱨᱩᱯ ᱛᱮᱠᱚ ᱵᱟᱲᱟᱭᱟ, ᱵᱟᱝ ᱫᱚ ᱡᱷᱟᱲᱠᱷᱚᱸᱰ ᱨᱮᱭᱟᱜ ᱥᱚᱝᱥᱠᱨᱤᱛᱤ ᱜᱮᱠᱚ ᱵᱟᱲᱟᱭᱟ, ᱵᱟᱝ ᱫᱚ ᱠᱟᱞᱪᱟᱨ ᱜᱮᱠᱚ ᱵᱟᱲᱟᱭᱟ᱾ ᱚᱠᱚᱭ ᱦᱚᱸ ᱢᱤᱫ ᱦᱚᱲ ᱦᱚᱸ ᱵᱟᱠᱚ ᱧᱮᱞ ᱴᱷᱤᱠ ᱠᱚᱣᱟ, ᱵᱟᱝ ᱫᱚ ᱡᱤᱱᱫᱮᱜᱤ ᱨᱮ ᱠᱟᱵᱷᱤ ᱡᱟᱦᱟᱱᱟᱜ ᱯᱷᱤᱞᱢ ᱥᱮ ᱥᱤᱱᱮᱢᱟ ᱡᱟᱦᱟᱱᱟᱜ ᱠᱚ ᱵᱮᱱᱟᱣ ᱠᱟᱫᱟ᱾ ᱟᱨ ᱚᱱᱠᱟᱱ ᱦᱚᱲ ᱠᱚ ᱞᱟᱦᱟᱣ ᱠᱟᱜ ᱠᱚᱣᱟ, ᱟᱨ ᱩᱱᱠᱩ ᱜᱮ ᱯᱷᱤᱞᱢ ᱱᱤᱛᱤ ᱨᱮ ᱦᱚᱲ ᱠᱚ ᱵᱮᱱᱟᱣ ᱠᱟᱜ ᱠᱚᱣᱟ ᱢᱮᱢᱵᱟᱨ᱾ ᱛᱟᱦᱞᱮ ᱟᱵᱚᱣᱟᱜ ᱫᱚ ᱱᱚᱰᱮ ᱫᱚ ᱰᱮᱵᱷᱞᱚᱯᱢᱮᱱᱴ ᱫᱚ ᱪᱤᱠᱟᱛᱮ ᱦᱩᱭ ᱫᱟᱲᱮᱭᱟᱜᱼᱟ? ᱟᱵᱚᱣᱟᱜ ᱵᱷᱟᱥᱟ ᱨᱮᱭᱟᱜ ᱰᱮᱵᱷᱞᱚᱯᱢᱮᱱᱴ, ᱟᱵᱚᱣᱟᱜ ᱠᱟᱞᱪᱟᱨ ᱨᱮᱭᱟᱜ ᱰᱮᱵᱷᱞᱚᱯᱢᱮᱱᱴ ᱪᱤᱠᱟ ᱦᱩᱭᱩᱜᱼᱟ ᱩᱱᱠᱩ ᱠᱚ ᱦᱚᱲ ᱦᱚᱛᱮ ᱛᱮᱫᱚ? ᱟᱨᱮ ᱯᱩᱨᱟᱹ ᱵᱟᱝ ᱨᱮᱦᱚᱸ ᱠᱚᱢ ᱥᱮ ᱠᱚᱢ ᱮᱠ ᱫᱩ ᱦᱚᱲ ᱫᱚ ᱠᱚᱢ ᱥᱮ ᱠᱚᱢ ᱟᱞᱮ ᱦᱚᱲ ᱦᱚᱯᱚᱱ ᱟᱫᱷᱮᱨ ᱞᱮᱯᱮ ᱚᱱᱟᱨᱮ᱾ ᱪᱩᱯᱮ ᱪᱟᱯ ᱮᱠᱫᱚᱢ ᱠᱚᱢᱤᱴᱤ ᱵᱟᱱᱟ ᱞᱤᱭᱟ, ᱠᱩᱢᱵᱽᱲᱩ ᱦᱚᱲ ᱞᱮᱠᱟ ᱪᱳᱨ ᱠᱤ ᱛᱚᱨᱟ ᱵᱟᱱᱟ ᱞᱤᱭᱟ᱾ ᱠᱤᱥᱤ ᱠᱚ ᱠᱷᱟᱵᱟᱨ ᱛᱟᱠ ᱱᱟᱦᱤ, ᱱᱟ ᱯᱮᱯᱟᱨ ᱢᱮ ᱟᱣᱩᱴ ᱦᱩᱣᱟ, ᱱᱟ ᱱᱤᱭᱩᱡᱽ ᱪᱮᱱᱮᱞ ᱢᱮ ᱟᱭᱟ᱾ ᱰᱟᱭᱨᱮᱠᱴ ᱮᱠᱫᱚᱢ ᱥᱩᱪᱤ ᱱᱤᱠᱟᱞ ᱫᱤᱭᱟ, ᱥᱩᱪᱤ ᱠᱚ ᱩᱰᱩᱠ ᱠᱮᱫᱟ᱾ ᱟᱹᱰᱤ ᱞᱟᱸᱫᱟ ᱵᱩᱡᱷᱟᱹᱜ ᱠᱟᱱᱟ᱾ मजबूरन आज जो है कि हम लोग को बोलना पड़ रहा है। ᱟᱵ ᱱᱮ ᱦᱚᱲ ᱞᱮᱠᱟᱱ ᱦᱚᱲ ᱠᱚ ᱮᱲᱮᱭᱮᱫ ᱵᱚᱱᱟ, ᱡᱟᱦᱟᱸᱭ ᱫᱚ दिन रात हम लोग सोशल मीडिया पर रहते हैं, दिन रात हम लोग ये सब काम करते हैं, ᱟᱵᱚ ᱠᱚ ᱮᱲᱮᱭᱮᱫ ᱵᱚᱱᱟ᱾ ᱛᱚᱧ ᱦᱩᱫᱤᱥ ᱫᱟ ᱵᱚᱞᱮ ᱡᱟᱦᱟᱸᱭ ᱟᱹᱰᱤ ᱞᱟᱛᱟᱨ ᱨᱮ ᱢᱮᱱᱟᱜ ᱠᱚᱛᱟ ᱵᱚᱱ, ᱨᱮᱸᱜᱮᱡ ᱱᱟᱪᱟᱨ ᱦᱚᱲ ᱫᱚ ᱡᱟᱦᱟᱸᱭ ᱥᱳᱥᱟᱞ ᱢᱤᱰᱤᱭᱟ ᱠᱷᱚᱱ ᱫᱩᱨ ᱢᱮᱱᱟᱜ ᱠᱚ, ᱱᱤᱭᱩᱡᱽ ᱠᱷᱚᱱ ᱫᱩᱨ ᱢᱮᱱᱟᱜ ᱠᱚ, ᱩᱱᱠᱩ ᱛᱟᱦᱚᱞᱮ ᱛᱤᱱᱟᱹᱜ ᱠᱚ ᱮᱲᱮ ᱦᱚᱪᱚᱜ ᱠᱟᱱᱟ, ᱱᱤᱭᱟᱹ ᱛᱮᱜᱮ ᱵᱚᱱ ᱟᱱᱫᱟᱡᱟ ᱵᱚᱱ ᱞᱟᱜᱟᱣ ᱫᱟᱲᱮᱭᱟᱜᱼᱟ᱾ ᱟᱹᱰᱤ ᱥᱛᱷᱤᱛᱤ ᱠᱷᱟᱨᱟᱯ ᱜᱮᱭᱟ᱾ ᱚᱠᱚᱭ ᱦᱚᱸ ᱱᱚᱣᱟ ᱧᱮᱧᱮᱞ ᱣᱟᱞᱟ ᱵᱟᱹᱱᱩᱜ ᱠᱚᱣᱟ᱾ ᱱᱮ ᱦᱚᱲ ᱡᱩᱫᱤ ᱥᱚᱨᱠᱟᱨᱤ ᱠᱟᱹᱢᱤ ᱨᱮ ᱡᱩᱫᱤᱢ ᱫᱟᱠᱷᱟᱞ ᱟᱱᱫᱟᱡᱤᱭᱟ, ᱛᱚ ᱩᱞᱴᱟᱹ ᱥᱚᱨᱠᱟᱨᱤ ᱦᱚᱲ ᱜᱮ ᱠᱮᱥ ᱨᱮ ᱯᱷᱟᱸᱥᱟᱣ ᱠᱟᱜ ᱢᱮᱜᱮ कि सरकारी कार्य में बाधा डाल रहा था। ᱛᱚᱵᱮ ᱡᱟᱦᱟᱸᱭ ᱥᱚᱨᱠᱟᱨ ᱨᱮ ᱢᱮᱱᱟᱜ ᱯᱮ, ᱚᱠᱚᱭ ᱠᱚ ᱢᱮᱱᱟᱜ ᱯᱮᱭᱟ, ᱡᱟᱦᱟᱸᱭ ᱜᱮ ᱢᱮᱱᱟᱜ ᱯᱮᱭᱟ, ᱢᱚᱱᱛᱨᱤ ᱢᱮᱱᱟᱜ ᱯᱮᱭᱟ, ᱱᱮᱛᱟ ᱢᱮᱱᱟᱜ ᱯᱮᱭᱟ, ᱥᱚᱨᱠᱟᱨᱤ ᱠᱚᱨᱢᱪᱟᱨᱤ ᱢᱮᱱᱟᱜ ᱯᱮᱭᱟ, ᱯᱚᱫᱟᱫᱷᱤᱠᱟᱨᱤ ᱢᱮᱱᱟᱜ ᱯᱮᱭᱟ, उन लोग को तो कम से कम पहल करना चाहिए, अपने लोगों को मदद करना चाहिए, बोलना चाहिए कि ᱱᱚᱝᱠᱟᱱᱟᱜ ᱢᱤᱫᱴᱟᱝ ᱡᱤᱱᱤᱥ ᱩᱰᱩᱠᱚᱜ ᱠᱟᱱᱟ᱾ कौन जानकारी देगा? ᱚᱠᱚᱭ ᱵᱟᱲᱟᱭ ᱦᱚᱪᱚ ᱢᱮᱭᱟ? दिन रात क्या हम सरकारी ऑफिस का चक्कर काटते रहेंगे हम लोग? सरकार का क्या दायित्व है? ᱪᱮᱫ ᱫᱟᱭᱤᱛᱛᱚ ᱵᱮᱱᱟᱜ ᱠᱟᱱ ᱛᱟᱭᱟ ᱩᱱᱤ? वोट लेने के टाइम तो खूब प्रचार प्रसार करता है, फलना चुनाव में, चुनाव चिन्ह में वोट दो, फलना में वोट दो। और अभी प्रचार करने का जरूरत नहीं पड़ता है, बताने का जरूरत नहीं पड़ता है। ᱠᱤ ᱢᱤᱫᱴᱮᱱ ᱱᱚᱣᱟ ᱥᱚᱢᱤᱛᱤ ᱵᱮᱱᱟᱣ ᱨᱮᱭᱟᱜ ᱢᱮᱱᱟᱜᱼᱟ, ᱡᱮ ᱡᱚᱛᱚ ᱦᱚᱲ ᱱᱚᱣᱟ ᱨᱮ ᱥᱮᱞᱮᱫᱚᱜ ᱛᱟᱵᱚᱱ ᱯᱮ᱾ ᱡᱟᱦᱟᱸᱭ ᱴᱷᱮᱡ ᱴᱮᱞᱮᱱᱴ ᱢᱮᱱᱟᱜᱼᱟ, ᱩᱱᱤ ᱥᱮᱞᱮᱫᱚᱜᱼᱟ᱾ ᱠᱚᱢ ᱥᱮ ᱠᱚᱢ ᱵᱟᱛᱟᱱᱟ ᱛᱚ ᱪᱟᱦᱤᱭᱮ ᱭᱟᱨ᱾ एकदम चोर की भांति लूट मचा हुआ है, एकदम अपने अपने पेट सब भर रहा है, पॉकेट में भर रहा है। झारखंड को सब कोई मिलकर लूट रहा है, जिसको लूटना है लूटो। अजीब हालत बना के रखा है, बाप रे। ᱟᱨᱱᱮᱥ ᱵᱟᱹᱵᱩ ᱥᱟᱢᱟᱝ ᱨᱮ ᱢᱮᱱᱟᱭᱟ᱾ ᱞᱟᱭᱤᱵᱷ ᱡᱩᱫᱤᱢ ᱦᱤᱡᱩᱜ ᱠᱷᱟᱡ ᱤᱧ ᱟᱹᱜᱩ ᱢᱮᱭᱟ᱾ ᱡᱚᱦᱟᱨ ᱜᱮ, ᱡᱚᱦᱟᱨ ᱜᱮ᱾ ᱥᱭᱟᱢᱟᱞ ᱵᱟᱹᱵᱩ, ᱩᱱᱤ ᱦᱚᱸ ᱟᱹᱰᱤ ᱡᱚᱦᱟᱨ᱾ ᱟᱫᱚ ᱤᱧ ᱥᱮᱫ ᱠᱷᱚᱱ ᱢᱤᱫᱴᱮᱱ ᱱᱤᱭᱟᱹ ᱜᱮ ᱟᱨᱫᱟᱥ ᱢᱮᱱᱟᱜᱼᱟ ᱠᱤ ᱛᱤᱱᱟᱹᱜ ᱥᱟᱱᱛᱷᱟᱞᱤ ᱠᱟᱞᱟᱠᱟᱨ ᱢᱮᱱᱟᱜ ᱯᱮ ᱛᱟᱵᱚᱱᱟ, ᱡᱚᱛᱚ ᱦᱚᱲ ᱮᱠᱫᱚᱢ ᱱᱚᱣᱟ ᱠᱚᱢᱤᱴᱤ ᱨᱮᱭᱟᱜ ᱯᱩᱨᱡᱳᱨ ᱵᱤᱨᱳᱫᱷ ᱯᱮ ᱮᱠᱫᱚᱢ᱾ नहीं चलने देंगे हम लोग। अगर आज हम लोग ᱚᱱᱟ ᱥᱚᱢᱤᱛᱤ ᱨᱮ ᱵᱟᱵᱩ ᱢᱤᱫ ᱦᱚᱲ ᱵᱟᱨ ᱦᱚᱲ ᱦᱚᱸ ᱡᱩᱫᱤ ᱵᱟᱠᱚ ᱵᱚᱞᱚ ᱞᱮᱱ ᱛᱟᱵᱚᱱ ᱠᱷᱟᱡ, ᱟᱵᱚᱣᱟᱜ ᱠᱟᱞᱟ ᱥᱚᱝᱥᱠᱨᱤᱛᱤ ᱯᱷᱤᱞᱢ ᱛᱤᱥ ᱦᱚᱸ ᱵᱟᱝ ᱠᱚ ᱰᱮᱵᱷᱞᱚᱯ ᱦᱚᱪᱚᱣᱟᱜᱼᱟ᱾ ᱰᱮᱵᱷᱞᱚᱯᱢᱮᱱᱴ ᱦᱩᱭ ᱜᱮ ᱵᱟᱝ ᱦᱩᱭ ᱫᱟᱲᱮᱭᱟᱜᱼᱟ, ᱪᱩᱸᱠᱤ ᱥᱚᱨᱠᱟᱨᱤ ᱥᱚᱦᱭᱳᱜᱽ ᱜᱮ ᱵᱟᱢ ᱧᱟᱢᱟ ᱟᱢ᱾ ᱚᱸᱰᱮ ᱮᱴᱟᱜ ᱮᱴᱟᱜ ᱦᱟᱱᱟ ᱵᱷᱳᱡᱽᱯᱩᱨᱤ ᱟᱨ ᱦᱟᱱᱟ ᱮᱴᱟᱜ ᱵᱷᱟᱥᱟ, ᱦᱤᱱᱫᱤ ᱵᱷᱟᱥᱟ ᱨᱮᱭᱟᱜ, ᱵᱟᱝᱞᱟ ᱵᱷᱟᱥᱟ ᱨᱮᱭᱟᱜ ᱥᱚᱦᱭᱳᱜᱽ ᱠᱚ ᱧᱟᱢᱟ᱾ ᱟᱵᱚ ᱥᱟᱱᱛᱷᱟᱞᱤ ᱨᱮᱢᱟ ᱠᱳᱭ ᱥᱚᱦᱭᱳᱜᱽ ᱵᱟᱝ᱾ संथाल को नजरअंदाज करके कैसे सरकार चल सकती है? कोई भी सरकार, आदिवासी का वोट नहीं चाहिए? उसको नजरअंदाज करके कैसे कोई कल्पना कर सकता है झारखंड में सरकार चला लेगा, सरकार बना लेगा? ᱮᱠᱫᱚᱢ ᱵᱤᱨᱳᱫᱷ ᱛᱟᱵᱚᱱ ᱯᱮ᱾ ᱡᱤᱥ ᱛᱚᱨᱟ ᱥᱮ ᱤᱧ ᱱᱚᱰᱮᱧ ᱫᱩᱲᱩᱵ ᱠᱟᱱᱟ ᱱᱤᱛᱚᱜ, ᱵᱤᱞᱠᱩᱞ ᱚᱱᱟ ᱵᱤᱨᱳᱫᱷ ᱞᱟᱹᱜᱤᱫ ᱜᱤᱧ ᱫᱩᱲᱩᱵ ᱟᱠᱟᱱᱟ᱾ ᱟᱯᱟᱱ ᱟᱹᱯᱤᱱ ᱡᱟᱭᱜᱟ ᱠᱷᱚᱱ ᱵᱤᱨᱳᱫᱷ ᱛᱟᱵᱚᱱ ᱯᱮ, ᱯᱷᱤᱨ ᱯᱞᱟᱱᱤᱝ ᱪᱮᱫ ᱞᱮᱠᱟ ᱵᱮᱱᱟᱜ ᱠᱟᱱᱟ ᱱᱟᱦᱟᱜ, ᱚᱱᱟ ᱵᱤᱨᱳᱫᱷ ᱞᱟᱹᱜᱤᱫ ᱱᱚᱣᱟ ᱱᱤᱭᱚᱢ ᱱᱤᱛᱤ ᱟᱵᱚ ᱵᱟᱵᱚ ᱪᱟᱞᱟᱣ ᱦᱚᱪᱚᱣᱟᱜᱼᱟ᱾ ᱚᱠᱟ ᱞᱮᱠᱟ ᱱᱤᱭᱚᱢ ᱠᱚ ᱵᱮᱱᱟᱣ ᱮᱫᱟ, ᱚᱱᱟ ᱱᱤᱭᱚᱢ ᱟᱫᱷᱟᱨ ᱛᱮᱢᱟ ᱟᱵᱚᱣᱟᱜ ᱟᱵᱚᱣᱟᱜ ᱰᱮᱵᱷᱞᱚᱯᱢᱮᱱᱴ ᱢᱟ ᱦᱩᱭ ᱜᱮ ᱵᱟᱝ ᱦᱩᱭ ᱫᱟᱲᱮᱭᱟᱜᱼᱟ᱾ ᱚᱱᱟ ᱱᱤᱭᱚᱢ ᱵᱚᱫᱚᱞ ᱦᱩᱭᱩᱜᱼᱟ᱾ सोशल मीडिया माध्यम ते, फेसबुक ते, यूट्यूब ते, जहां बन पड़े आप लोग उस कमेटी का विरोध कीजिए, एकदम विरोध ᱛᱟᱵᱚᱱ ᱯᱮ᱾ हम लोग छोड़ने वाले नहीं हैं इस बार, बहुत देख लिए। आर्टिस्ट लोगों भी ठगना चालू कर दिया है, गजब। ᱴᱷᱤᱠ ᱜᱮᱭᱟ, ᱢᱟ ᱤᱱᱟᱹᱜ ᱜᱮ ᱱᱤᱛᱚᱜ ᱫᱚ᱾ ᱡᱚᱦᱟᱨ᱾